ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ ᱡᱚᱛᱚ ᱠᱚᱜᱮ? ᱡᱚᱦᱟᱨ᱾ ᱟᱨ ᱯᱮ ᱯᱟᱴᱱᱟ ᱥᱮᱭᱟᱜ ᱥᱤᱱ ᱠᱩᱪ ᱚᱨ ᱟᱞᱟᱜᱽ᱾ ᱯᱟᱴᱱᱟ ᱥᱮᱭᱟᱜ ᱥᱤᱱ ᱫᱚ ᱠᱩᱪ ᱚᱨ ᱟᱞᱟᱜᱽ᱾ ᱫᱮᱞᱟ ᱛᱚᱵᱮ ᱠᱷᱟᱡ ᱪᱮᱫ ᱟᱞᱟᱜᱽ ᱠᱟᱱᱟ ᱚᱱᱟ ᱵᱚᱱ ᱧᱮᱞ ᱞᱮᱜᱮ᱾ ᱯᱟᱴᱱᱟ ᱥᱮᱭᱟᱜ ᱥᱤᱱ ᱫᱚ ᱵᱟᱥ ᱱᱚᱣᱟ ᱠᱟᱱ ᱜᱮᱭᱟ, ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟᱭ ᱫᱟᱜ ᱮᱫᱟ᱾ ᱦᱚᱞᱟ ᱢᱟᱦᱫᱮᱨ ᱠᱷᱚᱡ ᱠᱷᱩᱵ ᱮ ᱫᱟᱜ ᱮᱫᱟ, ᱢᱮᱱᱠᱷᱟᱱ ᱟᱞᱮ ᱥᱮᱫ ᱢᱟ ᱫᱟᱜ ᱦᱚᱸ ᱵᱟᱭ ᱫᱟᱜ ᱮᱫ ᱠᱟᱱ ᱜᱮᱭᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱣᱟ ᱠᱚᱨᱮ ᱛᱤᱱᱟᱹᱜ ᱵᱤᱡᱳᱲ ᱜᱮ ᱫᱟᱜ ᱮᱫᱟᱭ᱾ ᱯᱩᱨᱟ ᱫᱷᱟᱢᱟᱠᱟ ᱠᱮ ᱥᱟᱛ ᱟᱭᱢᱟ ᱧᱩᱛ ᱜᱮ ᱧᱮᱞᱚᱜ ᱠᱟᱱᱟ᱾ ᱢᱤᱫ ᱜᱷᱟᱹᱲᱤᱡ ᱛᱮ ᱫᱟᱜ ᱫᱚ ᱦᱮᱡ ᱵᱟᱲᱟ ᱜᱚᱫ ᱮᱱᱟ᱾ ᱟᱨ ᱯᱮ ᱧᱮᱞ ᱫᱟᱲᱮᱭᱟᱜ ᱠᱟᱱ ᱠᱷᱟᱱ ᱚᱱᱟ ᱠᱚᱨᱮ ᱮᱠᱫᱚᱢ ᱱᱤᱛ ᱦᱚᱸ ᱟᱭᱢᱟ ᱧᱩᱛ ᱜᱮ ᱢᱮᱱᱟᱜ ᱠᱟᱫᱟ᱾ ᱪᱚᱞᱚ, ᱳ ᱢᱟᱭ ᱜᱚᱰ, ᱳ ᱢᱟᱭ, ᱟᱯᱮ ᱯᱮ ᱧᱮᱞ ᱫᱟᱲᱮᱭᱟᱜ ᱠᱟᱱᱟ ᱱᱚᱰᱮ ᱛᱤᱱᱟᱹᱜ ᱵᱤᱡᱳᱲ ᱜᱮ ᱫᱟᱜ ᱦᱤᱡᱩᱜ ᱠᱟᱱᱟ᱾ ᱱᱟᱞᱟ ᱥᱮᱫ ᱦᱚᱸ ᱯᱩᱨᱟᱹ ᱟᱨ ᱦᱟᱱᱮ ᱰᱮ ᱰᱮ ᱢᱟ ᱧᱮᱞᱚᱜ ᱠᱟᱱᱟ ᱫᱟᱜ ᱢᱟ᱾ ᱡᱮᱭᱥᱮ ᱠᱤ ᱦᱟᱱᱮ ᱚᱱᱛᱮ ᱯᱮ ᱧᱮᱞ ᱫᱟᱲᱮᱭᱟᱜ ᱠᱟᱱ ᱜᱮᱭᱟ, ᱟᱭᱢᱟ ᱧᱩᱛ ᱜᱮ ᱧᱮᱞᱚᱜ ᱠᱟᱱᱟ᱾ ᱦᱟᱱᱮ ᱚᱱᱛᱮ ᱛᱤᱱᱟᱹᱜ ᱟᱱᱫᱤ ᱟᱱᱫᱤ ᱫᱟᱜ ᱞᱮᱠᱟ ᱧᱮᱞᱚᱜ ᱠᱟᱱᱟ ᱥᱮ ᱦᱟᱱᱮ ᱚᱱᱛᱮ᱾ ᱢᱮᱱᱠᱷᱟᱱ ᱪᱮᱠᱟᱭᱮᱱ ᱫᱚ ᱥᱮ ᱡᱷᱟᱲᱠᱷᱚᱸᱰ ᱥᱮᱫ ᱫᱚ ᱵᱟᱭ ᱫᱟᱜ ᱮᱫᱟ᱾ ᱪᱤᱠᱟᱹ ᱛᱚᱵᱮ ᱟᱭᱢᱟ ᱤᱭᱟᱹ ᱵᱩᱡᱷᱟᱹᱣᱟ᱾ ᱟᱨ ᱦᱩᱲᱩ ᱠᱚ ᱦᱚᱲᱤᱡ ᱠᱟᱱ ᱜᱮᱭᱟ, ᱟᱹᱰᱤ ᱢᱚᱡᱽ ᱵᱟᱝ? ᱦᱟᱱᱮ ᱦᱟᱱᱛᱮ ᱯᱮ ᱧᱮᱞᱮᱫ ᱠᱟᱱ, ᱦᱟᱸᱰᱮ ᱱᱟᱰᱮ ᱯᱮ ᱧᱮᱞᱮᱫ ᱠᱟᱱ, ᱚᱱᱟ ᱫᱚ ᱥᱤᱛᱩᱝ ᱠᱟᱜ ᱞᱮᱠᱟ, ᱟᱨ ᱠᱷᱟᱱ ᱱᱚᱛᱮ ᱫᱚ ᱫᱟᱜ ᱫᱚ ᱮᱱᱟ ᱧᱩᱨᱩᱜ ᱠᱟᱱ ᱜᱮᱭᱟ᱾ ᱜᱟᱡᱚᱵ ᱭᱟᱨ, ᱨᱤᱢᱤᱞ ᱫᱚ ᱮᱱᱟᱭ ᱫᱟᱹᱲᱮᱫ ᱠᱟᱱ ᱜᱮᱭᱟ, ᱵᱟᱹᱭ ᱵᱟᱹᱭ ᱛᱮ ᱛᱷᱚᱲᱟ ᱫᱟᱜ ᱫᱚ ᱦᱟᱸᱜ ᱠᱚᱢᱚᱜᱚᱜ ᱜᱮᱭᱟ᱾ ᱪᱮᱫᱟᱜ ᱡᱮ ᱦᱟᱱᱮ ᱦᱟᱱᱛᱮ ᱧᱮᱞᱮᱫ ᱠᱟᱱ ᱜᱮᱭᱟ ᱯᱮ, ᱦᱟᱱᱮ ᱦᱟᱱᱛᱮ ᱨᱤᱢᱤᱞ ᱮ ᱫᱟᱹᱲ ᱮᱫᱟ᱾ ᱟᱨ ᱯᱷᱤᱨ ᱦᱟᱱᱮ ᱦᱟᱱᱛᱮ ᱥᱚᱵᱥᱮ ᱡᱟᱫᱟ ᱨᱤᱢᱤᱞ ᱫᱚ ᱦᱟᱱᱮ ᱦᱟᱱᱛᱮ ᱜᱮ ᱢᱮᱱᱟᱜ ᱠᱟᱫᱟ, ᱭᱟᱱᱤ ᱠᱤ ᱦᱟᱱᱛᱮ ᱫᱚ ᱯᱩᱨᱟ ᱧᱩᱛ ᱢᱮᱱᱟᱜ ᱠᱟᱫᱟ ᱚᱱᱟᱛᱮ᱾ ᱟᱨ ᱦᱟᱱᱮ ᱦᱟᱱᱛᱮ ᱟᱭᱢᱟ ᱧᱩᱛ ᱜᱮ ᱢᱮᱱᱟᱜ ᱠᱟᱫᱟ᱾ ᱦᱟᱱᱮ ᱦᱟᱱᱛᱮ ᱯᱮ ᱧᱮᱞ ᱫᱟᱲᱮᱭᱟᱜ ᱠᱟᱱ ᱠᱷᱟᱱ, ᱚᱱᱟ ᱦᱚᱸ ᱟᱭᱢᱟ ᱧᱩᱛ ᱜᱮ ᱢᱮᱱᱟᱜ ᱠᱟᱫᱟ ᱦᱟᱱᱮ᱾ ᱦᱟᱱᱮ ᱫᱚ᱾ ᱦᱟᱱᱮ ᱚᱸᱰᱮ ᱢᱤᱫᱴᱮᱡ ᱠᱩᱲᱤ ᱜᱤᱫᱽᱨᱟᱹ ᱯᱮ ᱧᱮᱞ ᱫᱟᱲᱮᱭᱟᱭ ᱠᱟᱱ ᱠᱷᱟᱡ, ᱟᱭᱢᱟ, ᱟᱭᱢᱟ, ᱟᱭᱢᱟ ᱫᱟᱜ ᱨᱮ ᱛᱤᱸᱜᱩ ᱟᱲᱮ ᱠᱟᱱ ᱛᱟᱦᱮᱸ᱾ ᱦᱟᱱᱮ ᱦᱟᱱᱮ ᱫᱚ᱾ ᱟᱯᱮ ᱦᱟᱱᱮ ᱦᱟᱱᱟ ᱠᱚᱥᱮᱫ ᱦᱚᱸ ᱜᱚᱴᱟ, ᱜᱚᱴᱟ, ᱜᱚᱴᱟ᱾